ᱟᱪᱪᱷᱟ, ᱡᱚᱦᱟᱨ ᱜᱮ᱾ ᱱᱚᱰᱮ ᱯᱮ ᱧᱮᱞ ᱮᱫᱟ ᱢᱤᱫᱴᱮᱱ ᱦᱟᱸᱜ ᱠᱳᱞᱠᱟᱛᱟ ᱠᱟᱱᱟ ᱱᱤᱭᱟᱹ ᱫᱚ᱾ ᱠᱳᱞᱠᱟᱛᱟ ᱨᱮᱜᱮ ᱢᱤᱫᱴᱮᱱ ᱯᱨᱳᱜᱨᱟᱢ ᱦᱩᱭᱩᱜ ᱠᱟᱱᱟ᱾ ᱟᱨ ᱚᱸᱰᱮ ᱜᱮ ᱦᱟᱸᱜ ᱜᱚᱢᱠᱮ ᱦᱚᱸ ᱯᱨᱳᱜᱨᱟᱢ ᱨᱮ ᱦᱮᱡ ᱠᱟᱱ ᱛᱟᱦᱮᱱᱟ᱾ ᱟᱫᱚ ᱩᱱᱤ ᱵᱚᱱ ᱧᱟᱢ ᱠᱮᱫᱮ ᱠᱷᱟᱡ ᱚᱸᱰᱮ ᱜᱮ ᱢᱤᱫᱴᱮᱱ ᱠᱩᱠᱞᱤ ᱞᱤᱭᱮ, ᱠᱤᱪᱷᱩ ᱜᱟᱱ ᱠᱩᱠᱞᱤ ᱛᱟᱦᱮᱸ ᱠᱟᱱᱟ᱾ ᱟᱫᱚ ᱚᱱᱟ ᱠᱩᱠᱞᱤ ᱱᱤᱭᱮ ᱦᱟᱸᱜ ᱵᱚᱱ ᱜᱟᱞᱢᱟᱨᱟᱜᱼᱟ ᱱᱤᱛᱚᱜ᱾ ᱜᱚᱢᱠᱮ, ᱡᱟᱦᱟᱸᱭ ᱠᱚ ᱦᱟᱸᱜ ᱵᱟᱝ ᱠᱚ ᱵᱟᱲᱟᱭ ᱟᱠᱟᱫ ᱢᱮᱭᱟ, ᱩᱱᱠᱩ ᱠᱚ ᱞᱟᱹᱜᱤᱫ ᱟᱢᱟᱜ ᱩᱯᱨᱩᱢ ᱯᱳᱭᱞᱳ ᱞᱟᱹᱭ ᱢᱮ᱾ ᱦᱮᱸ, ᱤᱧ ᱫᱚ ᱰᱚᱠᱴᱚᱨ ᱥᱩᱵᱳᱫᱷ ᱦᱟᱸᱥᱫᱟ᱾ ᱥᱟᱱᱟᱢ ᱠᱚᱜᱮ ᱡᱚᱦᱟᱨ᱾ ᱤᱧ ᱫᱚ ᱱᱚᱣᱟ ᱟᱹᱫᱤᱵᱟᱹᱥᱤ Socio Educational and Cultural Association in West Bengal, ᱚᱱᱟ ᱨᱤᱱᱤᱡ ᱡᱮᱱᱟᱨᱮᱞ ᱥᱮᱠᱨᱮᱴᱟᱨᱤ ᱠᱟᱹᱱᱟᱹᱧ᱾ ᱟᱨ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱦᱚᱸ ᱟᱹᱭᱩᱨᱤᱭᱟᱹ ᱥᱮ ᱠᱚᱱᱵᱷᱮᱱᱟᱨ ᱠᱟᱹᱱᱟᱹᱧ᱾ ᱟᱪᱪᱷᱟ ᱜᱚᱢᱠᱮ, ᱱᱚᱰᱮ ᱦᱟᱸᱜ ᱪᱮᱫ ᱞᱟᱹᱜᱤᱫ ᱮᱢ ᱦᱮᱡ ᱞᱮᱱᱟ ᱛᱮᱦᱮᱧ? ᱛᱮᱦᱮᱧ ᱫᱚ ᱱᱚᱰᱮ ᱰᱚᱢᱚᱱ ᱥᱟᱦᱩ ᱥᱚᱢᱤᱨ, ᱱᱩᱭ ᱡᱷᱟᱲᱠᱷᱚᱸᱰ ᱨᱤᱱᱤᱡ ᱢᱤᱫᱴᱟᱝ ᱚᱱᱚᱞᱤᱭᱟᱹ, ᱱᱚᱱ ᱥᱟᱱᱛᱟᱲ ᱚᱱᱚᱞᱤᱭᱟᱹ ᱠᱟᱱᱟᱭ, ᱥᱟᱱᱛᱟᱲᱤ ᱟᱛᱮ ᱚᱞᱟᱭ, ᱥᱟᱱᱛᱟᱲᱤ ᱪᱚᱨᱪᱟᱭᱟᱭ᱾ ᱱᱚᱜᱼᱚ ᱱᱚᱝᱠᱟᱱ ᱢᱤᱫᱴᱟᱝ ᱧᱩᱛᱩᱢᱟᱱ ᱚᱱᱚᱞᱤᱭᱟᱹ, ᱡᱟᱦᱟᱸᱭᱟᱜ 100 ᱥᱮᱨᱢᱟ ᱛᱮᱦᱮᱧ ᱠᱚ ᱢᱟᱱᱟᱣ ᱠᱮᱫᱟ ᱱᱚᱣᱟ All India Santali Writers Association West Bengal unit ᱠᱷᱚᱱ, ᱚᱱᱟ ᱨᱮᱠᱚ ᱱᱮᱣᱛᱟ ᱞᱮᱫᱤᱧᱟ᱾ ᱜᱚᱢᱠᱮ ᱦᱟᱸᱜ, ᱟᱨ ᱢᱤᱫᱴᱮᱱ ᱠᱟᱛᱷᱟ, ᱡᱟᱦᱟᱸᱭ ᱠᱚ ᱱᱤᱛᱚᱜ ᱦᱚᱸ ᱥᱟᱱᱛᱟᱞᱤ ᱛᱮ ᱵᱟᱝ ᱠᱚ ᱯᱟᱲᱦᱟᱜ ᱠᱟᱱ ᱛᱟᱵᱚᱱᱟ ᱥᱮ ᱟᱵᱚ ᱚᱞᱪᱤᱠᱤ ᱛᱮ ᱵᱟᱝ ᱠᱚ ᱯᱟᱲᱦᱟᱜ ᱠᱟᱱᱟ, ᱩᱱᱠᱩ ᱠᱚ ᱞᱟᱹᱜᱤᱫ ᱪᱮᱫ ᱵᱟᱨᱛᱟᱢ ᱮᱢᱟ? ᱵᱟᱝ, ᱟᱫᱚ ᱡᱟᱦᱟᱸᱭ ᱠᱚ ᱚᱱᱟ ᱫᱚ ᱯᱟᱲᱦᱟᱣ ᱢᱟ ᱱᱤᱡᱮ ᱱᱤᱡᱮᱨᱟᱜ ᱪᱚᱭᱮᱥ ᱠᱟᱱᱟ, ᱡᱟᱦᱟᱸᱭ ᱡᱟᱦᱟᱸᱴᱟᱜ ᱮ ᱢᱚᱱᱮᱭᱟ ᱚᱱᱟᱛᱮ ᱯᱟᱲᱦᱟᱣ ᱫᱟᱲᱮᱭᱟᱜᱼᱟᱭ᱾ ᱛᱚᱵᱮ ᱡᱟᱦᱟᱸᱭ ᱟᱭᱳ ᱟᱲᱟᱝ ᱛᱮ ᱯᱟᱲᱦᱟᱜ ᱥᱟᱱᱟᱭᱮᱫ ᱠᱚᱣᱟ, ᱮᱠᱫᱚᱢ ᱪᱮᱛᱟᱱ ᱫᱷᱟᱯ ᱦᱟᱹᱵᱤᱡ, ᱞᱟᱯᱷᱟᱝ ᱪᱟᱱᱟᱪ ᱦᱟᱹᱵᱤᱡ, ᱩᱱᱠᱩ ᱠᱚ ᱞᱟᱹᱜᱤᱫ ᱦᱚᱸ ᱛᱮᱦᱮᱧ ᱟᱵᱚ ᱫᱚ ᱥᱚᱨᱠᱟᱨᱤ ᱯᱨᱚᱛᱤᱥᱴᱷᱟᱱ ᱨᱮ ᱫᱩᱣᱟᱹᱨ ᱵᱚᱱ ᱡᱷᱤᱡ ᱫᱟᱲᱮ ᱠᱟᱣᱫᱟ᱾ ᱚᱱᱟ ᱦᱚᱛᱮᱡ ᱛᱮ ᱱᱚᱣᱟ ᱯᱚᱪᱷᱤᱢ ᱵᱟᱝᱞᱟ ᱯᱚᱱᱚᱛ ᱥᱮᱢᱞᱮᱫ ᱡᱟᱦᱟᱸ ᱞᱟᱹᱲᱦᱟᱹᱭ ᱮᱦᱚᱵ ᱞᱮᱫᱟ, ᱚᱞᱪᱤᱠᱤ ᱯᱟᱹᱨᱥᱤ ᱪᱤᱠᱤ ᱥᱤᱠᱨᱤᱛᱤ ᱦᱚᱪᱚ ᱠᱟᱫᱟᱭ, ᱥᱟᱱᱛᱟᱲᱤ ᱯᱟᱹᱨᱥᱤ ᱦᱚᱸᱭ ᱥᱤᱠᱨᱤᱛᱤ ᱦᱚᱪᱚ ᱟᱠᱟᱫ ᱛᱮ ᱚᱥᱴᱚᱢ ᱛᱚᱯᱥᱤᱞ ᱥᱮᱞᱮᱫ ᱦᱚᱪᱚ ᱠᱟᱫᱟᱭ᱾ ᱱᱤᱛᱚᱜ ᱥᱟᱱᱛᱟᱲᱤ ᱛᱮ ᱥᱤᱠᱷᱱᱟᱹᱛ ᱦᱚᱸ ᱮᱠᱫᱚᱢ ᱮᱛᱚᱦᱚᱵ ᱠᱷᱚᱱ ᱢᱩᱪᱟᱹᱫ ᱛᱷᱚᱠ ᱦᱟᱹᱵᱤᱡ ᱯᱟᱲᱦᱟᱣ ᱨᱮ ᱮᱦᱚᱵ ᱟᱠᱟᱫᱟ᱾ ᱟᱫᱚ ᱱᱚᱣᱟ ᱨᱮᱫᱚ ᱢᱤᱫᱴᱟᱝ ᱥᱩᱡᱳᱜᱽ ᱠᱚ ᱧᱟᱢ ᱟᱠᱟᱫ ᱛᱟᱵᱚᱱᱟ, ᱟᱭᱳ ᱟᱲᱟᱝ ᱛᱮ ᱚᱞᱚᱜ ᱥᱮᱬᱟ ᱨᱮᱱᱟᱜ ᱫᱟᱣ ᱠᱚ ᱧᱟᱢ ᱟᱠᱟᱫᱟ ᱥᱟᱱᱛᱟᱲ ᱵᱚᱭᱦᱟ ᱵᱩᱦᱤᱱ᱾ ᱟᱫᱚ ᱡᱟᱦᱟᱸᱭ ᱠᱚ ᱱᱚᱣᱟ ᱠᱚ ᱠᱷᱚᱡᱽ ᱠᱟᱱᱟ, ᱩᱱᱠᱩ ᱠᱚ ᱯᱟᱲᱦᱟᱣ ᱫᱟᱲᱮᱭᱟᱜ ᱠᱟᱱᱟ, ᱟᱨ ᱡᱟᱦᱟᱸᱭ ᱮᱴᱟᱜ ᱞᱟᱭᱤᱱ ᱛᱮᱠᱚ ᱥᱮᱱᱚᱜ ᱠᱟᱱᱟ, ᱚᱱᱟ ᱢᱟ ᱪᱟᱞᱟᱜ ᱠᱟᱱ ᱜᱮᱭᱟ ᱠᱚ, ᱢᱮᱱᱠᱷᱟᱱ ᱡᱟᱦᱟᱸᱭ ᱱᱤᱛᱚᱜ ᱠᱚ ᱠᱷᱚᱡᱽ ᱠᱟᱱᱟ, ᱩᱱᱠᱩ ᱫᱟᱣ ᱫᱚᱠᱚ ᱧᱟᱢ ᱮᱫᱟ᱾ ᱟᱪᱪᱷᱟ, ᱡᱟᱦᱟᱸᱭ ᱠᱚ ᱢᱚᱱᱮᱭᱮᱫᱟ ᱡᱮ ᱢᱟᱛᱨᱤ ᱵᱷᱟᱥᱟ ᱛᱮ ᱥᱮ ᱱᱤᱭᱟᱹ ᱟᱵᱚ ᱥᱟᱱᱛᱟᱞᱤ ᱯᱟᱹᱨᱥᱤ ᱥᱮ ᱚᱞ ᱪᱤᱠᱤ ᱛᱮᱠᱚ ᱯᱟᱲᱦᱟᱜᱼᱟ, ᱩᱱᱠᱩ ᱠᱚ ᱯᱟᱲᱦᱟᱣ ᱫᱟᱲᱮᱭᱟᱜᱼᱟ ᱟᱨᱠᱤ, ᱱᱤᱭᱟᱹ ᱠᱟᱱᱟ ᱢᱮᱱ ᱠᱟᱛᱷᱟ᱾ ᱦᱳᱭ, ᱜᱚᱢᱠᱮ ᱦᱳᱭ᱾ ᱦᱟᱸᱜ ᱱᱚᱰᱮ ᱟᱨ ᱢᱤᱫᱴᱮᱱ ᱠᱩᱠᱞᱤ ᱦᱟᱸᱜ ᱦᱮᱡ ᱠᱟᱱᱟ ᱥᱳᱥᱟᱞ ᱢᱤᱰᱤᱭᱟ ᱠᱷᱚᱡ, ᱡᱟᱦᱟᱸ ᱫᱚ ᱟᱵᱚ ᱫᱤᱞᱞᱤ ᱵᱚᱱ ᱪᱟᱞᱟᱣ ᱞᱮᱱᱟ ᱥᱟᱹᱨᱤ ᱫᱷᱚᱨᱚᱢ ᱠᱳᱰ ᱞᱟᱹᱜᱤᱫ ᱛᱮ ᱫᱷᱚᱨᱱᱟ᱾ ᱟᱫᱚ ᱦᱟᱸᱜ ᱚᱱᱟ ᱞᱟᱹᱜᱤᱫ ᱜᱮ ᱟᱭᱢᱟ ᱦᱚᱲ ᱠᱚ ᱠᱚᱢᱮᱱᱴ ᱮᱫ ᱛᱟᱵᱚᱱᱟ ᱥᱳᱥᱟᱞ ᱢᱤᱰᱤᱭᱟ ᱠᱚᱨᱮ, ᱥᱮ ᱩᱱᱠᱩ ᱠᱚ ᱟᱠᱚᱣᱟᱜ ᱚᱯᱤᱱᱤᱭᱚᱱ ᱠᱚ ᱮᱢ ᱮᱫᱟ ᱡᱮ ᱱᱤᱭᱟᱹ ᱥᱚᱢᱚᱭ ᱫᱚ ᱫᱷᱚᱨᱚᱢ ᱠᱳᱰ ᱞᱟᱹᱜᱤᱫ ᱞᱟᱹᱲᱦᱟᱹᱭ ᱨᱮᱱᱟᱜ ᱫᱚ ᱠᱳᱱᱳ ᱯᱨᱚᱭᱳᱡᱚᱱ ᱵᱟᱝ ᱛᱟᱦᱮᱸ ᱠᱟᱱᱟ, ᱥᱮ ᱫᱤᱞᱞᱤ ᱨᱮ ᱫᱷᱚᱨᱱᱟ ᱯᱨᱚᱫᱚᱨᱥᱚᱱ ᱨᱮᱱᱟᱜ ᱠᱳᱱᱳ ᱯᱨᱚᱭᱳᱡᱚᱱ ᱵᱟᱝ ᱛᱟᱦᱮᱸ ᱠᱟᱱᱟ᱾ ᱪᱮᱫᱟᱜ ᱥᱮ ᱱᱤᱛᱚᱜ ᱟᱹᱰᱤ ᱢᱟᱨᱟᱝ ᱤᱥᱩ ᱠᱟᱱ ᱛᱟᱵᱚᱱᱟ ᱫᱮᱣᱪᱟ ᱯᱟᱸᱪᱟᱢᱤ ᱨᱮᱱᱟᱜ ᱠᱚᱭᱞᱟ ᱠᱷᱟᱫᱟᱱ ᱨᱮᱱᱟᱜ ᱚᱱᱟ ᱤᱥᱩ, ᱚᱱᱟ ᱨᱮ ᱵᱟᱝ ᱞᱟᱹᱲᱦᱟᱹᱭ ᱠᱟᱛᱮ ᱫᱤᱞᱞᱤ ᱪᱮᱫᱟᱜ ᱵᱚᱱ ᱪᱟᱞᱟᱣ ᱞᱮᱱᱟ, ᱛᱷᱚᱲᱟ ᱞᱟᱹᱭ ᱢᱮ᱾ ᱟᱫᱚ ᱱᱚᱣᱟ ᱫᱚ ᱡᱟᱦᱟᱸᱭ ᱛᱚ ᱡᱷᱚᱛᱚ ᱦᱚᱲ ᱛᱚ ᱵᱟᱠᱚ ᱞᱟᱹᱭᱫᱟ, ᱚᱠᱚᱭ ᱠᱚ ᱢᱤᱫ ᱵᱟᱨ ᱦᱚᱲ ᱱᱟᱜ ᱠᱷᱟᱡ ᱠᱚ ᱞᱟᱹᱭᱫᱟ᱾ ᱟᱞᱮ ᱡᱚᱛᱚ ᱞᱮ ᱵᱟᱲᱟᱭ ᱠᱚᱣᱟ, ᱚᱱᱠᱟᱱ ᱦᱚᱲ ᱠᱚᱫᱚ ᱠᱳᱱᱳ ᱫᱤᱱ ᱥᱟᱱᱛᱟᱲᱟᱜ ᱥᱮ ᱟᱹᱫᱤᱵᱟᱹᱥᱤᱭᱟᱜ ᱢᱟᱱᱮ ᱡᱟᱦᱟᱱᱟᱜ ᱤᱭᱟᱹ ᱞᱟᱹᱜᱤᱫ ᱛᱮ, ᱚᱫᱷᱤᱠᱟᱨ ᱞᱟᱹᱜᱤᱫ ᱛᱮ ᱞᱟᱹᱲᱦᱟᱹᱭ ᱠᱟᱫᱟ ᱢᱮᱱᱛᱮ ᱵᱟᱲᱟᱭ ᱵᱟᱹᱱᱩᱜᱼᱟ, ᱵᱟᱠᱚ ᱞᱟᱹᱲᱦᱟᱹᱭ ᱠᱟᱫᱟ᱾ ᱟᱨ ᱟᱞᱮ ᱢᱟ ᱥᱚᱝᱜᱚᱴᱷᱚᱱ ᱠᱷᱚᱱ ᱛᱮᱞᱮ ᱥᱮᱱ ᱟᱠᱟᱱᱟ ᱛᱚ, ᱟᱵᱚ ᱱᱩᱱᱟᱹᱜ 22ᱴᱤ ᱥᱚᱝᱜᱚᱴᱷᱚᱱ ᱢᱤᱫ ᱠᱟᱛᱮ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱠᱟᱛᱮ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ ᱵᱚᱱ ᱥᱮᱱᱚᱜ ᱠᱟᱱᱟ᱾ ᱟᱫᱚ ᱡᱟᱦᱟᱸᱭ ᱱᱚᱣᱟ ᱠᱟᱛᱷᱟ ᱠᱚᱭ ᱞᱟᱹᱭ ᱮᱫᱟ, ᱩᱱᱤ ᱫᱚ ᱟᱥᱚᱞᱮ ᱟᱹᱫᱤᱵᱟᱹᱥᱤᱭᱟᱜ ᱞᱟᱹᱲᱦᱟᱹᱭ ᱨᱮᱱᱟᱜ ᱠᱟᱨᱚᱱ ᱜᱮ ᱵᱟᱭ ᱵᱟᱲᱟᱭᱟ, ᱤᱛᱤᱦᱟᱥ ᱦᱚᱸ ᱵᱟᱭ ᱵᱟᱲᱟᱭᱟ᱾ ᱪᱮᱫᱟᱜ ᱥᱮ ᱱᱚᱰᱮ ᱫᱚ ᱟᱵᱚ ᱫᱚ ᱥᱤᱴᱤᱡᱮᱱᱥᱤᱯ ᱮᱢᱮᱱᱰᱢᱮᱱᱴ ᱮᱠᱴ ᱡᱟᱦᱟᱸ ᱥᱚᱨᱠᱟᱨᱮ ᱪᱟᱹᱞᱩ ᱞᱟᱹᱜᱤᱫᱚᱜ ᱠᱟᱱᱟ, ᱚᱱᱟᱨᱮ ᱥᱟᱱᱛᱟᱲ ᱥᱟᱶ ᱥᱟᱱᱟᱢ ᱟᱹᱫᱤᱵᱟᱹᱥᱤ ᱠᱚᱣᱟᱜ ᱫᱷᱚᱨᱚᱢ ᱩᱯᱨᱩᱢ ᱫᱷᱚᱝᱥᱚ ᱨᱮᱱᱟᱜ ᱢᱤᱫᱴᱟᱝ ᱠᱟᱹᱢᱤ ᱦᱚᱨᱟᱭ ᱦᱟᱛᱟᱣ ᱟᱠᱟᱫᱟ᱾ ᱚᱱᱟ ᱥᱟᱶᱛᱟ, ᱟᱹᱨᱤᱪᱟᱹᱞᱤ, ᱞᱟᱭ ᱞᱟᱠᱪᱟᱨ ᱥᱟᱱᱟᱢᱟᱜ ᱫᱷᱚᱝᱥᱚᱜᱼᱟ ᱡᱩᱫᱤ ᱤᱭᱩᱱᱤᱯᱷᱚᱨᱢ ᱥᱤᱵᱷᱤᱞ ᱠᱳᱰ ᱪᱟᱹᱞᱩᱜᱼᱟ᱾ ᱚᱱᱟ ᱠᱚ ᱞᱟᱹᱜᱤᱫ ᱛᱮᱜᱮ ᱱᱚᱣᱟ ᱫᱚ ᱟᱱᱫᱳᱞᱚᱱ ᱫᱚ ᱦᱩᱭ ᱠᱟᱱᱟ᱾ ᱟᱫᱚ ᱱᱤᱛᱚᱜ ᱩᱱᱠᱩ ᱫᱚᱠᱚ ᱞᱟᱹᱭᱫᱟ ᱱᱚᱣᱟ ᱟᱱᱫᱳᱞᱚᱱ ᱨᱮᱱᱟᱜ ᱥᱚᱢᱚᱭ ᱵᱟᱝ ᱠᱟᱱᱟ᱾ ᱱᱚᱣᱟ ᱫᱚ ᱠᱤᱱᱛᱩ ᱴᱷᱤᱠ ᱠᱟᱛᱷᱟ ᱫᱚ ᱵᱟᱭ ᱞᱟᱹᱭᱫᱟ, ᱡᱟᱦᱟᱸᱭ ᱜᱮ ᱱᱚᱣᱟᱭ ᱞᱟᱹᱭᱮᱫ ᱠᱷᱟᱱ ᱫᱚ᱾ ᱟᱪᱪᱷᱟ ᱜᱚᱢᱠᱮ, ᱦᱟᱸᱜ ᱟᱨ ᱢᱤᱫᱴᱮᱱ ᱠᱟᱛᱷᱟ, ᱵᱮᱝᱜᱚᱞ ᱨᱮᱜᱮ ᱪᱮᱫᱟᱜ ᱥᱟᱹᱨᱤ ᱫᱷᱚᱨᱚᱢ ᱵᱚᱱ ᱞᱟᱹᱭᱫᱟ ᱟᱨ ᱩᱲᱤᱥᱥᱟ ᱨᱮᱫᱚ ᱮᱠᱷᱮᱱ ᱥᱟᱨᱱᱟ ᱠᱚ ᱞᱟᱹᱭᱫᱟ, ᱡᱷᱟᱲᱠᱷᱚᱸᱰ ᱨᱮᱦᱚᱸ ᱥᱟᱨᱱᱟ ᱠᱚ ᱞᱟᱹᱭᱫᱟ, ᱵᱤᱦᱟᱨ ᱨᱮᱦᱚᱸ? ᱚᱱᱟ ᱠᱟᱠᱷᱟᱱ ᱛᱮ ᱯᱨᱚᱥᱱᱚ ᱠᱚ ᱫᱚᱦᱚᱭᱮᱫᱟ ᱡᱮ ᱟᱵᱚ ᱵᱮᱝᱜᱚᱞ ᱨᱮᱫᱚ ᱪᱤᱠᱟ ᱵᱚᱱ ᱯᱚᱱᱰᱤᱛ ᱪᱟᱵᱟᱭᱮᱱᱟ ᱫᱷᱚᱨᱚᱢ ᱤᱫᱤ ᱠᱟᱛᱮ ᱫᱚ? ᱟᱫᱚ ᱚᱱᱟ ᱞᱟᱹᱜᱤᱫ ᱛᱮ ᱟᱯᱮ ᱠᱚ ᱡᱟᱦᱟᱸᱭ ᱠᱚ ᱥᱟᱹᱨᱤ ᱫᱷᱚᱨᱚᱢ ᱯᱮ ᱢᱮᱱᱫᱟ ᱦᱟᱸᱜ, ᱟᱯᱮ ᱱᱮᱛᱨᱤᱛᱵ ᱠᱚ ᱥᱟᱹᱨᱤ ᱫᱷᱚᱨᱚᱢ ᱠᱳᱰ ᱠᱚᱢᱤᱴᱤ ᱨᱮᱱ, ᱟᱯᱮ ᱦᱟᱸᱜ ᱰᱚᱠᱴᱚᱨ ᱨᱚᱢᱮᱥ ᱠᱤᱥᱠᱩ ᱡᱷᱟᱲᱠᱷᱚᱸᱰ ᱮ ᱤᱫᱤ ᱯᱮᱭᱟ, ᱡᱟᱦᱟᱸ ᱫᱚ ᱥᱤᱵᱩ ᱥᱚᱨᱮᱱ ᱜᱚᱢᱠᱮ ᱴᱷᱮᱡ, ᱡᱟᱦᱟᱸᱭ ᱫᱚ ᱦᱟᱸᱜ ᱵᱷᱩᱞ ᱜᱮ, ᱢᱟᱱᱮ ᱡᱟ ᱵᱚᱱ ᱪᱮᱫ ᱞᱮᱫᱟ ᱚᱱᱟ ᱵᱚᱞᱮ ᱪᱮᱫ ᱟᱵᱚᱱᱟ᱾ ᱟᱫᱚ ᱨᱚᱢᱮᱥ ᱠᱤᱥᱠᱩ ᱜᱚᱢᱠᱮᱭᱟᱜ ᱠᱟᱛᱷᱟ ᱫᱚ ᱩᱱᱤ ᱢᱟ ᱱᱮᱛᱟᱨ ᱟᱸᱡᱚᱢᱚᱜ ᱠᱟᱱᱟ, ᱚᱠᱚᱭ ᱠᱟᱱᱟᱭ ᱨᱚᱢᱮᱥ ᱠᱤᱥᱠᱩ? ᱵᱟᱝᱢᱟ ᱰᱟᱠᱛᱟᱨ ᱡᱟᱦᱟᱸᱭ ᱠᱟᱱᱟᱭ ᱩᱱᱤ ᱫᱚ, ᱟᱫᱚ ᱰᱟᱠᱛᱟᱨ ᱫᱚ ᱰᱟᱠᱛᱟᱨᱤ ᱦᱚᱪᱚᱣᱟᱱ, ᱚᱱᱟ ᱫᱚ ᱴᱷᱤᱠ ᱜᱮᱭᱟ, ᱢᱮᱱᱠᱷᱟᱱ ᱥᱟᱶᱛᱟ ᱨᱮᱱᱟᱜ ᱟᱱᱫᱳᱞᱚᱱ ᱨᱮ ᱛᱤᱥ ᱦᱚᱸ ᱩᱱᱤ ᱫᱚ ᱚᱠᱟ ᱨᱮᱦᱚᱸ ᱵᱟᱭ ᱛᱟᱦᱮᱸ ᱠᱟᱱᱟ᱾ ᱪᱮᱫ ᱦᱚᱸ ᱵᱟᱞᱮ ᱟᱸᱡᱚᱢ ᱠᱟᱫᱟ ᱥᱟᱱᱛᱟᱲ ᱟᱭᱳ ᱟᱲᱟᱝ ᱛᱮᱠᱚ ᱯᱟᱲᱦᱟᱜᱼᱟ ᱥᱮ ᱵᱟᱝ, ᱚᱱᱟᱛᱮ ᱟᱱᱫᱳᱞᱚᱱ, ᱟᱠᱟᱥᱵᱟᱱᱤ ᱨᱮ ᱥᱟᱱᱛᱟᱲᱤ ᱦᱩᱭᱩᱜ ᱞᱟᱹᱠᱛᱤ ᱠᱟᱱᱟ ᱥᱮ ᱵᱟᱝ, ᱚᱱᱟᱛᱮ ᱵᱟᱭ ᱟᱱᱫᱳᱞᱚᱱ ᱠᱟᱫᱟ, ᱥᱮ ᱚᱱᱟ ᱚᱞᱪᱤᱠᱤ ᱥᱟᱱᱛᱟᱲᱤ ᱛᱮᱵᱚᱱ ᱚᱞᱟ, ᱦᱮᱸ, ᱚᱞᱪᱤᱠᱤ ᱛᱮ ᱱᱚᱣᱟ ᱨᱮᱱᱟᱜ ᱟᱱᱫᱳᱞᱚᱱ ᱦᱚᱸ ᱩᱱᱤ ᱫᱚ ᱵᱟᱭ ᱛᱟᱦᱮᱸ ᱠᱟᱱᱟ᱾ ᱫᱩᱨᱚᱫᱚᱨᱥᱚᱱ ᱨᱮ ᱥᱟᱱᱛᱟᱲᱤ ᱟᱵᱚᱣᱟᱜ ᱪᱟᱹᱞᱩ ᱫᱚᱨᱠᱟᱨ, ᱚᱱᱟ ᱦᱚᱸ ᱵᱟᱭ ᱛᱟᱦᱮᱸ ᱠᱟᱱᱟ᱾ ᱟᱫᱚ ᱱᱚᱜᱼᱚ ᱱᱚᱝᱠᱟᱱᱟᱜ ᱦᱟᱯᱲᱟᱜ ᱟᱱᱫᱳᱞᱚᱱ ᱠᱚᱨᱮ ᱠᱷᱚᱱ ᱥᱮᱢᱞᱮᱫ ᱫᱚᱭ ᱟᱱᱫᱳᱞᱚᱱ ᱟᱹᱜᱩᱭᱮᱫᱟ᱾ ᱮᱵᱚᱝ ᱟᱵᱚ ᱫᱚ ᱚᱞ, ᱨᱚᱲ ᱟᱨ ᱫᱷᱚᱨᱚᱢ, ᱦᱚᱸᱜᱼᱚ ᱱᱚᱣᱟ ᱵᱟᱧᱪᱟᱣ ᱵᱚᱱ ᱪᱮᱥᱴᱟᱭᱮᱫᱟ᱾ ᱚᱞ ᱫᱚᱵᱚᱱ ᱵᱟᱧᱪᱟᱣ ᱠᱮᱫᱟ ᱞᱟᱹᱲᱦᱟᱹᱭ ᱞᱟᱹᱲᱦᱟᱹᱭ ᱛᱮ, ᱥᱟᱱᱟᱢ ᱥᱟᱱᱛᱟᱲ ᱠᱚ ᱟᱛᱮ ᱥᱮᱢᱞᱮᱫ ᱮ ᱵᱟᱧᱪᱟᱣ ᱠᱮᱫᱟ ᱚᱞᱪᱤᱠᱤ ᱥᱤᱠᱨᱤᱛᱤ ᱛᱟᱞᱟᱛᱮ᱾ ᱟᱨ ᱨᱚᱲ, ᱢᱟᱱᱮ ᱟᱵᱚᱣᱟᱜ ᱡᱟᱦᱟᱸ ᱥᱟᱱᱛᱟᱲᱤ ᱯᱟᱹᱨᱥᱤ, ᱚᱱᱟ ᱫᱚᱵᱚᱱ 8 ᱥᱤᱰᱩᱞ ᱦᱚᱪᱚ ᱠᱮᱫᱟ 22 ᱰᱤᱥᱮᱢᱵᱚᱨ 2003 ᱥᱟᱞ᱾ ᱟᱨ ᱱᱚᱣᱟ ᱵᱟᱨᱭᱟ ᱦᱩᱭ ᱯᱚᱨᱮ ᱱᱤᱛᱚᱜ ᱫᱚ ᱫᱷᱚᱨᱚᱢ ᱵᱚᱱ ᱵᱟᱧᱪᱟᱣ ᱮᱫᱟ᱾ ᱪᱮᱫᱟᱜ ᱥᱮ ᱫᱷᱚᱨᱚᱢ ᱨᱮᱜᱮ ᱥᱟᱱᱟᱢᱟᱜ ᱟᱵᱚᱣᱟᱜ ᱫᱚ ᱵᱟᱧᱪᱟᱣ ᱢᱮᱱᱟᱜ ᱛᱟᱵᱚᱱᱟ, ᱟᱵᱚᱣᱟᱜ ᱥᱟᱶᱛᱟ, ᱟᱹᱨᱤ ᱪᱟᱹᱞᱤ, ᱞᱟᱭ ᱞᱟᱠᱪᱟᱨ᱾ ᱟᱫᱚ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱡᱟᱦᱟᱸᱭ ᱜᱮ ᱡᱟᱱᱟᱢ ᱥᱟᱶᱛᱮ ᱪᱷᱟᱹᱴᱭᱟᱹᱨ ᱦᱩᱭᱩᱜ ᱠᱟᱱ ᱛᱟᱠᱚᱣᱟ 5 ᱢᱟᱦᱟ ᱯᱚᱨᱮ, ᱡᱟᱦᱟᱸᱭ ᱟᱛᱳ ᱨᱮᱱ ᱢᱟᱹᱡᱷᱤ ᱢᱟᱯᱟᱡᱷᱤ ᱱᱟᱭᱠᱮ ᱠᱚ ᱫᱟᱨᱟᱭ ᱛᱮ ᱥᱟᱶᱛᱟ ᱨᱮᱱᱟᱜ ᱥᱟᱱᱟᱢ ᱨᱤᱪᱩᱣᱟᱞᱥ ᱠᱚ ᱠᱟᱹᱢᱤᱭᱮᱫᱟ, ᱩᱱᱠᱩ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱠᱚ᱾ ᱟᱫᱚ ᱵᱮᱝᱜᱚᱞ ᱨᱮᱱ ᱦᱚᱲ ᱱᱚᱣᱟ ᱫᱚ ᱴᱷᱤᱠ ᱠᱚ ᱫᱚᱦᱚ ᱫᱟᱲᱮ ᱠᱟᱣᱫᱟ, ᱟᱨ ᱡᱷᱟᱲᱠᱷᱚᱸᱰ ᱩᱲᱤᱥᱥᱟ ᱨᱮᱱ ᱫᱚ ᱵᱟᱠᱚ ᱫᱚᱦᱚ ᱫᱟᱲᱮ ᱠᱟᱣᱫ ᱛᱟᱠᱚᱣᱟ ᱢᱤᱫᱴᱟᱝ ᱠᱟᱨᱚᱱ ᱛᱮᱜᱮ, ᱚᱸᱰᱮ ᱫᱚ ᱫᱚᱢᱮ ᱮᱴᱟᱜ ᱟᱹᱫᱤᱵᱟᱹᱥᱤ ᱥᱟᱶ ᱠᱚ ᱢᱮᱥᱟ ᱟᱠᱟᱱᱟ᱾ ᱪᱮᱫᱟᱜ ᱥᱮ ᱳᱭᱮᱥᱴ ᱵᱮᱝᱜᱚᱞ ᱨᱮᱫᱚ ᱥᱟᱱᱛᱟᱲ ᱜᱮ ᱡᱷᱚᱛᱚ ᱠᱷᱚᱱ ᱵᱚᱱ ᱥᱟᱸᱜᱮᱭᱟ, ᱟᱵᱚ ᱢᱳᱨ ᱫᱮᱱ, ᱢᱟᱱᱮ 60% ᱠᱟᱱᱟ ᱵᱚᱱ᱾ ᱥᱚᱨᱠᱟᱨᱟᱜ ᱦᱤᱥᱟᱹᱵ ᱨᱮᱜᱮ 53% ᱮ ᱩᱫᱩᱜ ᱮᱫ ᱵᱚᱱᱟ, ᱢᱮᱱᱠᱷᱟᱱ ᱯᱷᱤᱡᱤᱠᱮᱞᱤ ᱵᱚᱱ ᱞᱮᱠᱷᱟ ᱞᱮᱠᱚ ᱠᱷᱟᱱ ᱱᱩᱠᱩ ᱫᱚ 70% ᱪᱮᱛᱟᱱ ᱠᱚ ᱦᱩᱭᱩᱜᱼᱟ ᱟᱹᱫᱤᱵᱟᱹᱥᱤ ᱮᱴᱟᱜ ᱠᱚ ᱠᱷᱚᱱ ᱫᱚ᱾ ᱟᱨ ᱡᱷᱟᱲᱠᱷᱚᱸᱰ ᱨᱮ, ᱩᱲᱤᱥᱥᱟ ᱨᱮ ᱫᱚ ᱢᱟᱛᱨᱚ ᱢᱟᱱᱮ 10% ᱠᱷᱚᱱ ᱦᱚᱸ ᱠᱚᱢᱚᱜ ᱠᱟᱱᱟ ᱠᱚ ᱥᱟᱱᱛᱟᱲ ᱴᱳᱴᱟᱞ ᱟᱹᱫᱤᱵᱟᱹᱥᱤ ᱢᱚᱫᱽᱫᱷᱮ ᱨᱮ᱾ ᱟᱨ ᱡᱷᱟᱲᱠᱷᱚᱸᱰ ᱨᱮᱦᱚᱸ ᱢᱟᱛᱨᱚ 30 ᱠᱷᱚᱱ 34% ᱠᱟᱱᱟ ᱠᱚ ᱥᱟᱱᱛᱟᱲ ᱮᱴᱟᱜ ᱟᱹᱫᱤᱵᱟᱹᱥᱤ ᱠᱷᱚᱱ᱾ ᱠᱟᱡᱮ ᱚᱱᱟ ᱠᱚᱨᱮ ᱫᱚ ᱮᱴᱟᱜ ᱟᱹᱫᱤᱵᱟᱹᱥᱤ ᱠᱚᱣᱟᱜ ᱫᱟᱯᱚᱴ ᱵᱮᱥᱤ, ᱚᱱᱟᱛᱮ ᱥᱟᱨᱱᱟ ᱠᱚ ᱞᱟᱹᱭ ᱮᱫᱟ᱾ ᱟᱨ ᱱᱩᱠᱩ ᱫᱚ ᱩᱱᱠᱩ ᱴᱷᱮᱱ ᱠᱚ ᱛᱮᱱ ᱦᱚᱪᱚ ᱟᱠᱟᱱ ᱛᱮ ᱟᱠᱚ ᱦᱚᱸ ᱥᱟᱨᱱᱟ ᱠᱚ ᱞᱟᱹᱭ ᱮᱫᱟ᱾ ᱢᱮᱱᱠᱷᱟᱱ ᱥᱟᱱᱛᱟᱲ ᱠᱚᱫᱚ ᱡᱷᱚᱛᱚ ᱜᱮ ᱚᱱᱮ ᱜᱤᱫᱽᱨᱟᱹ ᱡᱟᱱᱟᱢ ᱞᱮᱱᱠᱷᱟᱱ ᱚᱱᱮ ᱪᱷᱩᱛ ᱯᱷᱮᱰᱟᱣ, 5 ᱢᱟᱦᱟ ᱪᱷᱟᱹᱴᱭᱟᱹᱨ ᱠᱚ ᱠᱚᱨᱟᱣ ᱮᱫᱟ, ᱜᱚᱲᱚᱢ ᱦᱟᱲᱟᱢ ᱜᱚᱲᱚᱢ ᱵᱩᱰᱷᱤᱭᱟᱜ ᱧᱩᱛᱩᱢ ᱠᱚ ᱮᱢᱟ ᱠᱚ ᱠᱟᱱᱟ, ᱟᱠᱚ ᱦᱚᱸ ᱢᱟᱹᱡᱷᱤ ᱠᱚ ᱡᱷᱚᱛᱚ ᱢᱮᱱᱟᱜ ᱠᱚ ᱛᱟᱠᱚᱣᱟ, ᱢᱮᱱᱠᱷᱟᱱ ᱧᱩᱛᱩᱢ ᱛᱮᱫ ᱠᱚ ᱞᱟᱹᱭ ᱮᱫᱟ ᱥᱟᱨᱱᱟ᱾ ᱠᱤᱱᱛᱩ ᱯᱨᱚᱠᱨᱤᱛᱚ ᱡᱟᱦᱟᱸᱭ ᱥᱟᱨᱱᱟ ᱠᱚ ᱵᱟᱛᱟᱣᱟ, ᱳᱨᱟᱣ, ᱢᱩᱰᱟᱹ, ᱞᱟᱲᱠᱟ, ᱚᱱᱟ ᱥᱟᱨᱱᱟ ᱫᱷᱚᱨᱚᱢ ᱥᱟᱶ ᱡᱟᱦᱟᱸᱭ ᱥᱟᱱᱛᱟᱲ ᱥᱟᱨᱱᱟ ᱠᱚ ᱞᱟᱹᱭᱮᱫ ᱠᱟᱱᱟ, ᱚᱱᱟ ᱫᱚ ᱵᱟᱠᱚ ᱠᱚᱨᱟᱣ ᱮᱫᱟ᱾ ᱵᱚᱨᱚᱝ ᱩᱱᱠᱩ ᱥᱟᱱᱛᱟᱲ ᱡᱟᱦᱟᱸ ᱡᱷᱟᱲᱠᱷᱚᱸᱰ ᱩᱲᱤᱥᱥᱟ ᱨᱮ ᱢᱮᱱᱟᱜ ᱠᱚ ᱛᱟᱵᱚᱱᱟ, ᱡᱷᱚᱛᱚ ᱦᱚᱲ ᱜᱮ ᱥᱟᱹᱨᱤ ᱫᱷᱚᱨᱚᱢᱟᱜ ᱟᱹᱨᱤ ᱛᱮᱠᱚ ᱛᱟᱲᱟᱢ ᱮᱫᱟ᱾ ᱚᱱᱟ ᱯᱟᱨᱛᱷᱚᱠᱠᱚ ᱨᱚᱢᱮᱥ ᱠᱤᱥᱠᱩ ᱜᱚᱢᱠᱮ ᱵᱟᱭ ᱵᱩᱡᱽ ᱫᱟᱲᱮ ᱠᱟᱣᱫᱟ᱾ ᱜᱚᱢᱠᱮ ᱦᱟᱸᱜ ᱱᱚᱰᱮ ᱫᱷᱟᱹᱨᱛᱤ ᱡᱟᱠᱟᱛ ᱛᱚᱛᱷᱟ ᱱᱤᱭᱟᱹ ᱵᱷᱟᱨᱚᱛ ᱫᱤᱥᱚᱢ ᱨᱮᱱ ᱥᱟᱱᱛᱟᱲ ᱦᱚᱸ ᱫᱷᱚᱨᱚᱢ ᱨᱮᱱᱟᱜ ᱮᱰᱵᱷᱟᱭᱤᱥ ᱡᱩᱫᱤ ᱠᱚ ᱦᱟᱛᱟᱣ ᱠᱷᱟᱡ ᱥᱮ ᱫᱷᱚᱨᱚᱢ ᱨᱮᱱᱟᱜ ᱯᱚᱨᱟᱢᱚᱨᱥᱚ ᱡᱩᱫᱤ ᱠᱚ ᱦᱟᱛᱟᱣ ᱠᱷᱟᱡ ᱟᱵᱚ ᱥᱟᱱᱛᱟᱲᱟᱜ, ᱛᱟᱦᱚᱞᱮ ᱨᱟᱡᱽᱱᱤᱛᱤ ᱨᱮ ᱡᱟᱦᱟᱸᱭ ᱦᱮᱱᱟᱜ ᱠᱚᱣᱟ ᱩᱱᱠᱩ ᱴᱷᱮᱱ ᱠᱚ ᱦᱟᱛᱟᱣᱟ, ᱥᱮ ᱡᱟᱦᱟᱸᱭ ᱟᱵᱚᱣᱟᱜ ᱫᱷᱚᱨᱚᱢ ᱱᱤᱭᱮ ᱟᱹᱨᱤᱪᱟᱹᱞᱤ ᱠᱟᱞᱪᱟᱨ ᱱᱤᱭᱮ ᱠᱚ ᱪᱚᱨᱪᱟᱭᱮᱫ ᱛᱟᱵᱚᱱᱟ, ᱫᱷᱚᱨᱚᱢ ᱨᱮᱱ ᱮᱠᱥᱯᱟᱨᱴ ᱠᱟᱱ ᱛᱟᱵᱚᱱᱟ ᱠᱚ, ᱩᱱᱠᱩ ᱴᱷᱮᱱ ᱯᱚᱨᱟᱢᱚᱨᱥᱚ ᱠᱚ ᱦᱟᱛᱟᱣᱟ? ᱚᱠᱚᱭ ᱴᱷᱮᱱ ᱮᱢ ᱢᱮᱛᱟᱣ ᱠᱚᱣᱟ? ᱱᱚᱣᱟ ᱫᱚ ᱫᱷᱚᱨᱚᱢ ᱨᱮᱱ ᱡᱟᱦᱟᱸᱭ ᱮᱠᱥᱯᱟᱨᱴ ᱠᱟᱱᱟ ᱠᱚ, ᱥᱟᱶᱛᱟ ᱠᱟᱹᱢᱤ ᱨᱮ ᱢᱮᱱᱟᱜ ᱠᱚᱣᱟ, ᱡᱟᱦᱟᱸ ᱥᱟᱶᱛᱟ ᱨᱮᱱ ᱢᱟᱹᱡᱷᱤ ᱢᱟᱯᱟᱡᱷᱤ ᱱᱟᱭᱠᱮ ᱢᱮᱱᱟᱜ ᱠᱚ ᱛᱟᱵᱚᱱᱟ, ᱮᱵᱚᱝ ᱡᱟᱦᱟᱸᱭ ᱫᱷᱚᱨᱚᱢ ᱟᱛᱮ ᱠᱚ, ᱠᱟᱞᱪᱟᱨ ᱟᱛᱮ ᱠᱚ ᱪᱷᱩᱴᱟᱹᱣ ᱠᱟᱱᱟ, ᱚᱱᱠᱟᱱ ᱠᱚ᱾ ᱨᱟᱡᱽᱱᱤᱛᱤᱵᱤᱫ ᱫᱚ ᱩᱱᱠᱩ ᱫᱚ ᱚᱦᱚ ᱠᱚ ᱞᱟᱹᱭ ᱠᱮᱭᱟ ᱫᱷᱚᱨᱚᱢ ᱤᱫᱤ ᱟᱛᱮ ᱫᱚ᱾ ᱟᱭᱢᱟ ᱟᱭᱢᱟ ᱥᱟᱨᱦᱟᱣ᱾ ᱟᱵᱚ ᱥᱮᱫ ᱛᱟᱦᱮᱸ ᱠᱟᱱᱟ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ, ᱡᱟᱦᱟᱸᱭ ᱫᱚ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱦᱚᱸ ᱠᱟᱱᱟᱭ ᱟᱨ ᱟᱥᱮᱠᱟ ᱨᱮᱱ ᱡᱮᱱᱟᱨᱮᱞ ᱥᱮᱠᱨᱮᱴᱟᱨᱤ ᱠᱟᱱᱟᱭ᱾ ᱢᱟ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾